ᱯᱩᱱᱭᱟ ᱨᱮᱸᱜᱮᱡ ᱚᱲᱟᱜ ᱨᱮᱱ ᱠᱚᱲᱟ ᱟᱨ ᱵᱟᱨᱭᱟ ᱨᱮᱸᱜᱮᱡ ᱚᱲᱟᱜ ᱨᱮᱱ ᱠᱩᱲᱤ ᱜᱤᱫᱽᱨᱟᱹ ᱟᱠᱚᱣᱟᱜ ᱚᱲᱟᱜ ᱨᱮᱱᱟᱜ ᱨᱮᱸᱜᱮᱡ ᱪᱟᱵᱟ ᱞᱟᱹᱜᱤᱫ ᱞᱚᱱᱰᱚᱱ ᱪᱟᱞᱟᱣ ᱠᱟᱛᱮ ᱠᱟᱹᱢᱤ ᱨᱮᱱᱟᱜ ᱠᱚ ᱩᱭᱦᱟᱹᱨᱟ᱾ ᱢᱮᱱᱠᱷᱟᱱ ᱦᱟᱭ, ᱩᱱᱠᱩ ᱴᱷᱮᱱ ᱠᱳᱱᱳ ᱮᱰᱩᱠᱮᱥᱚᱱᱟᱞ ᱰᱤᱜᱽᱨᱤ ᱵᱟᱝ ᱛᱟᱦᱮᱱ ᱠᱷᱟᱹᱛᱤᱨ ᱵᱷᱤᱥᱟ ᱵᱟᱝ ᱠᱚ ᱧᱟᱢᱮᱫ ᱛᱟᱦᱮᱱᱟ᱾ ᱚᱱᱟᱛᱮ ᱢᱩᱪᱟᱹᱫ ᱨᱮ ᱰᱚᱝᱠᱤ ᱯᱨᱚᱥᱮᱥ ᱛᱮ ᱰᱚᱝᱠᱟᱨᱥ ᱠᱚ ᱥᱟᱞᱟᱜ ᱠᱚᱱᱴᱟᱠᱴ ᱠᱟᱛᱮ ᱞᱚᱱᱰᱚᱱ ᱪᱟᱞᱟᱣ ᱨᱮᱱᱟᱜ ᱠᱚ ᱯᱞᱮᱱ ᱮᱜᱼᱟ᱾ ᱰᱚᱝᱠᱤ ᱢᱮᱱᱮᱫ ᱫᱚ ᱦᱩᱭᱩᱜ ᱠᱟᱱᱟ ᱢᱤᱫᱴᱟᱝ ᱫᱤᱥᱚᱢ ᱠᱷᱚᱱ ᱟᱨ ᱢᱤᱫᱴᱟᱝ ᱫᱤᱥᱚᱢ ᱪᱟᱞᱟᱣ ᱨᱮᱱᱟᱜ ᱤᱞᱤᱜᱮᱞ ᱯᱨᱚᱥᱮᱥ᱾ ᱢᱮᱱᱫᱚ ᱟᱢ ᱤᱱᱰᱤᱭᱟᱱ ᱠᱟᱱᱟᱢ, ᱟᱢᱮᱨᱤᱠᱟ ᱪᱟᱞᱟᱣ ᱨᱮᱱᱟᱜ ᱵᱷᱤᱥᱟ ᱵᱟᱝ ᱮᱢ ᱧᱟᱢ ᱞᱮᱱᱠᱷᱟᱱ ᱠᱤᱪᱷᱩ ᱫᱩ ᱱᱚᱢᱵᱚᱨᱤ ᱮᱡᱮᱱᱴ ᱢᱮᱱᱟᱜ ᱠᱚᱣᱟ, ᱱᱩᱠᱩ ᱠᱤᱪᱷᱩ ᱴᱟᱠᱟ ᱠᱟᱹᱣᱰᱤ ᱮᱢ ᱠᱟᱛᱮ ᱤᱞᱤᱜᱮᱞ ᱵᱷᱟᱵᱮ ᱟᱢᱮᱨᱤᱠᱟ ᱨᱮᱱᱟᱜ ᱵᱚᱰᱟᱨ ᱠᱚ ᱯᱟᱨᱚᱢ ᱦᱚᱴᱚ ᱠᱟᱢᱟ᱾ ᱱᱚᱣᱟ ᱯᱨᱚᱥᱮᱥ ᱜᱮᱠᱚ ᱢᱮᱛᱟᱜ ᱠᱟᱱᱟ ᱰᱚᱝᱠᱤ, ᱟᱨ ᱱᱚᱣᱟ ᱨᱮᱱ ᱮᱡᱮᱱᱴᱥ ᱠᱚᱫᱚ ᱠᱚ ᱢᱮᱛᱟ ᱠᱚ ᱠᱟᱱᱟ ᱰᱚᱝᱠᱟᱨ᱾ ᱟᱨᱦᱚᱸ ᱵᱚᱱ ᱥᱮᱱ ᱞᱮᱱᱜᱮ ᱟᱵᱚᱣᱟᱜ ᱢᱮᱱ ᱠᱟᱹᱦᱱᱤ ᱨᱮ᱾ ᱡᱟᱦᱟᱸᱭ ᱠᱚᱲᱟ ᱠᱩᱲᱤ ᱠᱚ ᱞᱚᱱᱰᱚᱱ ᱥᱮᱱᱚᱜ ᱞᱟᱹᱜᱤᱫ ᱰᱚᱝᱠᱤ ᱰᱟᱦᱟᱨ ᱠᱚ ᱵᱟᱪᱷᱟᱣ ᱞᱮᱫ ᱛᱟᱦᱮᱱᱟ, ᱯᱟᱹᱭᱞᱟᱹ ᱫᱚ ᱯᱟᱠᱤᱥᱛᱟᱱ, ᱟᱯᱷᱜᱟᱱᱤᱥᱛᱟᱱ, ᱤᱨᱟᱱ ᱮᱢᱟᱱ ᱫᱤᱥᱚᱢ ᱨᱮᱱᱟᱜ ᱵᱚᱰᱟᱨ ᱛᱟᱲᱟᱢ ᱠᱟᱛᱮ ᱯᱟᱨᱚᱢ ᱦᱩᱭᱩᱜ ᱛᱟᱠᱚᱣᱟ᱾ ᱯᱟᱠᱤᱥᱛᱟᱱ, ᱟᱯᱷᱜᱟᱱᱤᱥᱛᱟᱱ ᱵᱚᱰᱟᱨ ᱠᱚᱥᱴᱚ ᱠᱚᱥᱴᱤ ᱠᱚ ᱯᱟᱨᱚᱢ ᱠᱮᱫ ᱨᱮᱦᱚᱸ, Iran border cross time Iran ᱫᱤᱥᱚᱢ ᱨᱮᱱ ᱵᱚᱰᱟᱨ ᱯᱩᱞᱤᱥ ᱴᱷᱮᱱ ᱵᱟᱨᱭᱟ ᱠᱚᱲᱟ ᱟᱨ ᱢᱤᱫᱴᱮᱱ ᱠᱩᱲᱤ ᱫᱚᱠᱚ ᱜᱚᱡ ᱦᱚᱪᱚᱭᱮᱱᱟ᱾ ᱟᱨ ᱵᱟᱹᱠᱤ ᱯᱮ ᱦᱚᱲ ᱫᱚ ᱨᱮᱸᱜᱮᱡ ᱛᱮᱛᱟᱝ ᱵᱚᱛᱚᱨ ᱥᱟᱦᱟᱣ ᱞᱟᱦᱟᱣ ᱠᱟᱛᱮ ᱯᱷᱟᱭᱱᱟᱞᱤ ᱤᱝᱞᱮᱱᱰ ᱠᱚ ᱛᱤᱭᱳᱜ ᱠᱮᱜᱼᱟ᱾ ᱱᱚᱝᱠᱟᱱ ᱥᱟᱹᱨᱤ ᱜᱷᱚᱴᱚᱱᱟ ᱠᱷᱚᱱ ᱤᱱᱥᱯᱟᱭᱟᱨᱰ ᱠᱟᱛᱮ ᱵᱮᱱᱟᱣ ᱟᱠᱟᱱ ᱯᱷᱮᱢᱟᱥ ᱵᱚᱞᱤᱣᱩᱰ ᱰᱟᱭᱨᱮᱠᱴᱚᱨ ᱨᱟᱡᱽᱠᱩᱢᱟᱨ ᱦᱤᱨᱟᱱᱤᱭᱟᱜ ᱰᱟᱝᱠᱤ ᱢᱩᱵᱷᱤ᱾ ᱢᱩᱵᱷᱤ ᱨᱮᱱ ᱞᱤᱰ ᱮᱠᱴᱚᱨ ᱞᱮᱠᱟᱛᱮ ᱧᱮᱞ ᱧᱟᱢᱚᱜ ᱠᱟᱱᱟᱭ ᱥᱟᱦᱨᱩᱠᱷ ᱠᱷᱟᱱ᱾ ᱱᱚᱣᱟ ᱯᱷᱤᱞᱢ ᱧᱮᱞ ᱛᱟᱭᱚᱢ 2 ᱫᱤᱱ ᱫᱷᱚᱨᱮ ᱤᱱᱴᱟᱨᱱᱮᱴ ᱨᱮ ᱰᱚᱝᱠᱤ ᱤᱫᱤ ᱠᱟᱛᱮ ᱟᱭᱢᱟ ᱟᱨᱴᱤᱠᱮᱞ, ᱟᱭᱢᱟ ᱤᱞᱤᱜᱮᱞ ᱤᱢᱤᱜᱨᱮᱱᱴ ᱠᱚᱣᱟᱜ ᱵᱷᱤᱰᱤᱭᱳ ᱠᱚ ᱧᱮᱞ ᱠᱟᱛᱮ ᱥᱟᱹᱨᱤᱜᱮ ᱟᱹᱰᱤ ᱦᱟᱦᱟᱲᱟᱜ ᱤᱧ ᱵᱩᱡᱽ ᱠᱮᱜᱼᱟ᱾ ᱚᱱᱟᱛᱮ ᱱᱚᱣᱟ ᱵᱟᱨᱮᱛᱮ ᱥᱟᱱᱟᱢ ᱦᱚᱲ ᱜᱮ ᱵᱟᱰᱟᱭ ᱞᱟᱹᱠᱛᱤ ᱠᱟᱱ ᱛᱟᱵᱚᱱᱟ᱾ ᱜᱟᱛᱮ ᱠᱚ, ᱰᱚᱝᱠᱤ ᱧᱩᱛᱩᱢ ᱡᱟᱦᱟᱸ ᱞᱮᱠᱟ ᱦᱩᱰᱤᱧ ᱟᱸᱡᱚᱢᱚᱜ ᱠᱟᱱᱟ, ᱢᱮᱱᱠᱷᱟᱱ ᱱᱚᱣᱟ ᱰᱟᱦᱟᱨ ᱫᱚ ᱟᱹᱰᱤ ᱠᱷᱟᱱ ᱟᱹᱰᱤ ᱜᱮ ᱰᱮᱧᱡᱟᱨ ᱜᱮᱭᱟ᱾ ᱱᱚᱣᱟ ᱨᱮᱱᱟᱜ ᱰᱤᱴᱮᱞᱥ ᱵᱟᱲᱟᱭ ᱞᱟᱹᱜᱤᱫ ᱯᱳᱭᱞᱳ ᱵᱟᱲᱟᱭ ᱦᱩᱭᱩᱜ ᱛᱟᱵᱚᱱᱟ, ᱢᱤᱫ ᱫᱤᱥᱚᱢ ᱠᱷᱚᱱ ᱟᱨ ᱢᱤᱫ ᱫᱤᱥᱚᱢ ᱦᱚᱲ ᱪᱤᱠᱟᱹ ᱛᱮᱠᱚ ᱪᱟᱞᱟᱣ ᱫᱟᱲᱮᱭᱟᱜᱼᱟ, ᱢᱮᱱᱫᱚ ᱞᱤᱜᱮᱞ ᱯᱨᱚᱥᱤᱰᱤᱭᱳᱨ ᱪᱮᱫ ᱠᱟᱱᱟ᱾ ᱚᱱᱠᱟ ᱢᱟ ᱟᱭᱢᱟ ᱠᱤᱪᱷᱩ ᱢᱮᱱᱟᱜ ᱟᱠᱟᱫᱟ, ᱢᱮᱱᱠᱷᱟᱱ ᱤᱧ ᱫᱚ ᱛᱮᱦᱮᱧ ᱠᱷᱟᱹᱞᱤ ᱯᱩᱱᱭᱟ ᱤᱡᱤ ᱛᱟᱹᱨᱤᱠᱟ ᱨᱮᱱᱟᱜ ᱠᱟᱛᱷᱟᱧ ᱢᱮᱛᱟ ᱯᱮᱭᱟ᱾ ᱚᱱᱟ ᱠᱚᱫᱚ ᱦᱩᱭᱩᱜ ᱠᱟᱱᱟ, ᱯᱷᱟᱥᱴ, ᱥᱴᱩᱰᱮᱱᱴ ᱵᱷᱤᱥᱟ, ᱢᱮᱱᱫᱚ ᱟᱢᱮᱨᱤᱠᱟ ᱨᱮ ᱚᱞᱚᱜ ᱯᱟᱲᱦᱟᱣ ᱞᱟᱹᱜᱤᱫ ᱡᱟᱦᱟᱸ ᱵᱷᱤᱥᱟ ᱠᱚ ᱮᱢᱟᱢᱟ᱾ ᱥᱮᱠᱮᱱᱰ ᱫᱚ ᱴᱨᱟᱵᱷᱮᱞ ᱵᱷᱤᱥᱟ, ᱢᱮᱱᱫᱚ ᱫᱟᱬᱟᱱ ᱪᱟᱞᱟᱣ ᱞᱟᱹᱜᱤᱫ ᱱᱚᱣᱟ ᱵᱷᱤᱥᱟ ᱫᱚᱠᱚ ᱮᱢ ᱫᱟᱲᱮᱭᱟᱢᱟ᱾ ᱛᱷᱟᱨᱰ ᱫᱚ ᱦᱩᱭᱩᱜ ᱠᱟᱱᱟ ᱣᱟᱨᱠ ᱵᱷᱤᱥᱟ, ᱢᱮᱱᱫᱚ ᱤᱱᱰᱤᱭᱟ ᱠᱷᱚᱱ ᱵᱟᱭᱨᱮ ᱠᱟᱱᱴᱨᱤ ᱪᱟᱹᱠᱨᱤᱢ ᱧᱟᱢ ᱠᱟᱫᱟ, ᱥᱚᱴᱷᱤᱠ ᱞᱤᱜᱮᱞ ᱯᱮᱯᱟᱨᱥ ᱠᱚᱢ ᱩᱫᱩᱜ ᱞᱮᱠᱷᱟᱱ ᱱᱚᱰᱮ ᱦᱚᱸ ᱠᱤᱱᱛᱩ ᱵᱷᱤᱥᱟ ᱠᱚᱢ ᱮᱢ ᱫᱟᱲᱮᱭᱟᱢᱟ᱾ ᱢᱩᱪᱟᱹᱫ ᱤᱱᱴᱟᱨᱮᱥᱴᱤᱝ ᱫᱚ ᱦᱩᱭᱩᱜ ᱠᱟᱱᱟ ᱯᱷᱮᱢᱮᱞᱤ ᱵᱷᱤᱥᱟ, ᱢᱮᱱᱫᱚ ᱟᱢ ᱡᱩᱫᱤ ᱟᱢᱮᱨᱤᱠᱟᱱ ᱠᱩᱲᱤ ᱟᱨ ᱵᱟᱝᱠᱷᱟᱱ ᱠᱚᱲᱟ ᱥᱟᱶ ᱫᱩᱞᱟᱹᱲ ᱟᱠᱟᱫᱟᱢ, ᱩᱱᱤ ᱵᱟᱯᱞᱟ ᱨᱮᱱᱟᱜ ᱮᱢ ᱩᱭᱦᱟᱹᱨ ᱵᱷᱟᱵᱽᱱᱟ ᱟᱠᱟᱫᱟ, ᱱᱚᱣᱟ ᱠᱷᱮᱛᱨᱚ ᱨᱮᱦᱚᱸ ᱵᱷᱤᱥᱟ ᱠᱚ ᱮᱢᱟᱢ ᱜᱮᱭᱟ᱾ ᱱᱚᱣᱟ ᱠᱚᱫᱚ ᱠᱷᱟᱹᱞᱤ ᱟᱢᱮᱨᱤᱠᱟ ᱞᱟᱹᱜᱤᱫ ᱫᱚ ᱵᱟᱝ, ᱥᱟᱱᱟᱢ ᱫᱤᱥᱚᱢ ᱞᱟᱹᱜᱤᱫ ᱜᱮ ᱞᱟᱜᱟᱜᱼᱟ᱾ ᱵᱤᱱᱟᱹ ᱨᱤᱡᱮᱱ ᱥᱮ ᱵᱤᱱᱟᱹ ᱠᱟᱨᱚᱱ ᱛᱮᱫᱚ ᱮᱴᱟᱜ ᱫᱤᱥᱚᱢ ᱵᱟᱝ ᱮᱢ ᱥᱮᱱ ᱫᱟᱲᱮᱭᱟᱜᱼᱟ᱾ ᱚᱱᱟᱛᱮ ᱡᱟᱦᱟᱸᱭ ᱠᱚᱫᱚ ᱡᱟᱹᱥᱛᱤ ᱚᱞᱚᱜ ᱯᱟᱲᱦᱟᱣ ᱵᱟᱝ ᱠᱚ ᱵᱟᱰᱟᱭᱟ, ᱮᱴᱟᱜ ᱠᱚᱣᱟᱜ ᱢᱚᱪᱟ ᱠᱷᱚᱱ ᱠᱚ ᱟᱸᱡᱚᱢ ᱟᱠᱟᱫᱟ ᱠᱤ ᱟᱢᱮᱨᱤᱠᱟ, ᱤᱝᱞᱮᱱᱰ, ᱡᱟᱨᱢᱟᱱᱤ, ᱠᱟᱱᱟᱰᱟ ᱮᱢᱟᱱ ᱠᱤᱥᱟᱹᱬ ᱫᱤᱥᱚᱢ ᱨᱮ ᱥᱮᱱ ᱠᱟᱛᱮ ᱞᱮᱵᱟᱨᱮᱢ ᱠᱷᱟᱴᱟᱜ ᱨᱮᱦᱚᱸ ᱟᱭᱢᱟ ᱠᱟᱹᱣᱰᱤᱢ ᱤᱱᱠᱟᱢ ᱫᱟᱲᱮᱭᱟᱜᱼᱟ ᱮᱥ ᱠᱚᱢᱯᱮᱭᱟᱨ ᱴᱩ ᱤᱱᱰᱤᱭᱟ᱾ ᱱᱩᱠᱩ ᱡᱟᱦᱟᱸᱭ ᱠᱚ ᱵᱤᱫᱮᱥ ᱨᱮ ᱞᱮᱵᱟᱨ ᱠᱷᱟᱴᱟᱣ ᱪᱟᱞᱟᱜ ᱥᱟᱱᱟ ᱠᱚᱣᱟ ᱥᱮ ᱞᱮᱵᱟᱨ ᱠᱟᱹᱢᱤ ᱪᱟᱞᱟᱜ ᱵᱩᱡᱷᱟᱹᱣ ᱠᱚᱣᱟ, ᱱᱩᱠᱩ ᱴᱷᱮᱱ ᱵᱷᱮᱞᱤᱰ ᱨᱤᱡᱮᱱ ᱵᱟᱝ ᱛᱟᱦᱮᱱ ᱠᱷᱟᱹᱛᱤᱨ ᱵᱷᱤᱥᱟ ᱦᱚᱸ ᱵᱟᱝ ᱠᱚ ᱮᱢᱟ ᱠᱚ ᱜᱮᱭᱟ᱾ ᱚᱱᱟᱛᱮ ᱩᱱᱠᱩ ᱠᱚᱫᱚ ᱰᱟᱝᱠᱤ ᱰᱟᱦᱟᱨ ᱠᱚ ᱵᱟᱪᱷᱟᱣ ᱡᱚᱝᱟ᱾ ᱯᱟᱨᱚᱢᱮᱱ 2022 ᱥᱟᱞ ᱨᱮ ᱫᱟ ᱠᱚᱭᱮᱱᱴ ᱨᱮᱱᱟᱜ ᱢᱤᱫ ᱨᱤᱯᱳᱨᱴ ᱞᱮᱠᱟᱛᱮ ᱵᱟᱰᱟᱭ ᱧᱟᱢᱚᱜ ᱠᱟᱱᱟ ᱵᱟᱝᱢᱟ ᱜᱩᱡᱽᱨᱟᱴ ᱯᱚᱱᱚᱛ ᱨᱮᱱᱟᱜ ᱰᱤᱝᱜᱩᱪᱷᱟ ᱧᱩᱛᱩᱢᱟᱱ ᱢᱤᱫ ᱦᱩᱰᱤᱧ ᱟᱛᱳ ᱨᱮᱱ 39 ᱩᱢᱮᱨ ᱡᱚᱜᱽᱫᱤᱥ ᱯᱟᱴᱮᱞ, ᱟᱡ ᱵᱟᱹᱦᱩ 37 ᱩᱢᱮᱨ ᱨᱮᱱ ᱵᱚᱭᱥᱟᱞᱤ ᱯᱟᱴᱮᱞ ᱟᱨ ᱩᱱᱠᱤᱱ ᱨᱮᱱ ᱵᱟᱨᱭᱟ ᱜᱤᱫᱽᱨᱟᱹ ᱩᱢᱮᱨ ᱦᱩᱭᱩᱜ ᱠᱟᱱᱟ 11 ᱤᱭᱟᱨᱥ ᱟᱨ ᱢᱤᱫ ᱦᱚᱲᱟᱜ ᱫᱚ 3 ᱥᱮᱨᱢᱟ᱾ ᱡᱚᱜᱽᱫᱤᱥᱟᱜ ᱵᱟᱝᱢᱟ ᱟᱹᱰᱤ ᱠᱚᱢ ᱤᱱᱠᱟᱢ ᱛᱟᱦᱮᱸ ᱠᱟᱱᱟ, ᱚᱱᱟᱛᱮ ᱟᱢᱮᱨᱤᱠᱟ ᱨᱮ ᱠᱟᱹᱢᱤ ᱠᱟᱛᱮ ᱱᱟᱣᱟ ᱜᱟᱱᱛᱮ ᱜᱷᱟᱨᱚᱸᱡᱽ ᱮᱛᱚᱦᱚᱵ ᱞᱟᱹᱜᱤᱫ ᱠᱩᱠᱢᱩᱭ ᱧᱮᱞᱟᱱ ᱛᱟᱦᱮᱱᱟᱭ᱾ ᱢᱮᱱᱠᱷᱟᱱ ᱞᱤᱜᱮᱞ ᱯᱨᱚᱥᱮᱥ ᱛᱮ ᱵᱷᱤᱥᱟ ᱵᱟᱭ ᱧᱟᱢ ᱞᱮᱫ ᱠᱷᱟᱹᱛᱤᱨ ᱢᱩᱪᱟᱹᱫ ᱨᱮ ᱰᱟᱝᱠᱤ ᱰᱟᱦᱟᱨᱮ ᱵᱟᱪᱷᱟᱣᱟᱱ ᱛᱟᱦᱮᱱᱟᱭ᱾ ᱚᱱᱟᱛᱮ ᱟᱭᱟᱜ ᱥᱟᱨᱟ ᱡᱤᱭᱚᱱ ᱨᱮᱱᱟᱜ ᱥᱮᱵᱷᱤᱝ ᱰᱚᱝᱠᱟᱨᱥ ᱠᱚ ᱮᱢ ᱠᱟᱛᱮ ᱵᱟᱹᱦᱩ ᱟᱨ ᱵᱟᱨᱭᱟ ᱜᱤᱫᱽᱨᱟᱹ ᱟᱛᱮ ᱯᱷᱞᱟᱭᱤᱴ ᱛᱮ ᱠᱟᱱᱟᱰᱟ ᱨᱮᱱᱟᱜ ᱴᱚᱨᱚᱱᱴᱳ ᱨᱮᱠᱚ ᱥᱮᱴᱮᱨ ᱞᱮᱫ ᱛᱟᱦᱮᱱᱟ᱾ ᱚᱱᱟ ᱛᱟᱭᱚᱢ ᱯᱞᱮᱱ ᱛᱟᱦᱮᱸ ᱠᱟᱱᱟ ᱠᱟᱱᱟᱰᱟ US border ᱥᱩᱨ ᱤᱫᱤ ᱦᱚᱴᱚ ᱠᱟᱛᱮ ᱵᱟᱹᱠᱤ ᱰᱟᱦᱟᱨ ᱫᱚ ᱟᱠᱚ ᱱᱤᱡᱮᱛᱮ ᱛᱟᱲᱟᱢ ᱠᱟᱛᱮ ᱟᱢᱮᱨᱤᱠᱟ ᱵᱚᱞᱚᱱ ᱦᱩᱭᱩᱜ ᱛᱟᱠᱚᱣᱟ᱾ ᱢᱮᱱᱠᱷᱟᱱ ᱦᱟᱭ, ᱴᱚᱨᱚᱱᱴᱳ ᱛᱤᱭᱳᱜ 7 ᱫᱤᱱ ᱛᱟᱭᱚᱢ ᱜᱮ ᱯᱩᱞᱤᱥ ᱩᱱᱠᱩ ᱯᱩᱱᱭᱟ ᱦᱚᱲᱟᱜ ᱜᱚᱡ ᱦᱚᱲᱢᱚ ᱠᱚ ᱧᱟᱢ ᱞᱮᱫ ᱛᱟᱦᱮᱱᱟ, ᱵᱚᱰᱟᱨ ᱠᱷᱚᱱ 10-12 ᱢᱤᱴᱟᱨ ᱥᱟᱺᱜᱤᱧ ᱨᱮᱜᱮ᱾ ᱟᱢᱮᱨᱤᱠᱟ ᱨᱮᱱᱟᱜ ᱱᱚᱨᱫᱟᱨᱱ ᱵᱚᱰᱟᱨ, ᱡᱟᱦᱟᱸ ᱫᱚ ᱠᱟᱱᱟᱰᱟ ᱥᱟᱶ ᱢᱮᱥᱟ ᱜᱮᱭᱟ, ᱱᱚᱣᱟ ᱴᱚᱴᱷᱟ ᱨᱮ ᱨᱟᱵᱟᱝ ᱫᱤᱱ ᱫᱚ -40 ᱰᱤᱜᱽᱨᱤ ᱴᱮᱢᱯᱟᱨᱮᱪᱟᱨ ᱟᱬᱜᱚᱱ ᱜᱮᱭᱟ᱾ ᱟᱨ ᱩᱱᱠᱩ ᱯᱮᱴᱮᱞ ᱯᱷᱮᱢᱮᱞᱤᱭᱟᱜ ᱜᱚᱡ ᱦᱚᱲᱢᱚ ᱫᱚ ᱱᱚᱣᱟ ᱴᱚᱴᱷᱟ ᱨᱮᱜᱮ ᱯᱩᱞᱤᱥ ᱠᱚ ᱧᱟᱢ ᱞᱮᱫ ᱛᱟᱦᱮᱱᱟ᱾ ᱱᱩᱠᱩ ᱯᱮᱴᱮᱞ ᱯᱷᱮᱢᱮᱞᱤ ᱥᱟᱶᱛᱮ ᱜᱩᱡᱽᱨᱟᱴ ᱨᱮᱱ ᱟᱨᱦᱚᱸ ᱠᱤᱪᱷᱩ ᱠᱚᱲᱟ ᱠᱚ ᱛᱟᱦᱮᱸ ᱞᱮᱱᱟ᱾ ᱩᱱᱠᱩ ᱫᱚ -40 ᱰᱤᱜᱽᱨᱤ ᱥᱮᱱᱴᱤᱜᱨᱮᱰ ᱨᱮᱦᱚᱸ ᱥᱟᱨᱵᱷᱟᱭᱤᱵᱷ ᱫᱟᱲᱮ ᱞᱮᱫ ᱛᱟᱦᱮᱱᱟᱠᱚ᱾ ᱛᱟᱭᱚᱢ ᱛᱮ ᱩᱱᱠᱩ ᱦᱚᱸ ᱯᱩᱞᱤᱥ ᱴᱷᱮᱱ ᱠᱚ ᱮᱨᱮᱥᱴ ᱦᱚᱪᱚ ᱞᱮᱱ ᱛᱟᱦᱮᱱᱟ᱾ ᱠᱤᱪᱷᱩ ᱨᱤᱯᱳᱨᱴ ᱠᱷᱚᱱ ᱵᱟᱰᱟᱭ ᱧᱟᱢᱚᱜ ᱠᱟᱱᱟ, ᱰᱚᱝᱠᱤ ᱯᱨᱚᱥᱮᱥ ᱫᱚ ᱟᱹᱰᱤ ᱵᱷᱚᱭᱚᱝᱠᱚᱨ ᱜᱮᱭᱟ᱾ ᱠᱤᱪᱷᱩ ᱰᱟᱦᱟᱨ ᱫᱚ 5-6 ᱪᱟᱸᱫᱚ ᱫᱷᱩᱨᱤᱭᱟᱹ ᱢᱟᱨᱟᱝ ᱢᱟᱨᱟᱝ ᱵᱤᱨ ᱵᱩᱨᱩ, ᱱᱟᱹᱭ ᱜᱟᱰᱟ ᱛᱟᱲᱟᱢ ᱛᱮ ᱯᱟᱨᱚᱢ ᱦᱩᱭᱩᱜ ᱛᱟᱢᱟ, ᱟᱨ ᱠᱤᱪᱷᱩ ᱰᱟᱦᱟᱨ ᱫᱚ ᱫᱟᱜ ᱡᱟᱦᱟᱡᱽ ᱛᱮ ᱢᱤᱫ ᱫᱤᱥᱚᱢ ᱠᱷᱚᱱ ᱟᱨ ᱢᱤᱫ ᱫᱤᱥᱚᱢ ᱛᱮ ᱯᱨᱚᱰᱟᱠᱴ ᱮᱠᱥᱯᱳᱨᱴ ᱴᱟᱭᱤᱢ ᱚᱱᱟ ᱠᱚᱱᱴᱮᱱᱟᱨ ᱨᱮ 2-3 ᱪᱟᱸᱫᱚ ᱨᱮᱱᱟᱜ ᱡᱚᱢ ᱧᱩᱣᱟᱜ ᱥᱟᱵ ᱠᱟᱛᱮ ᱞᱚᱠ ᱠᱚᱣᱟ ᱠᱚ᱾ ᱟᱨ ᱱᱚᱝᱠᱟ ᱡᱤᱣᱤ ᱵᱟᱹᱡᱤ ᱨᱮ ᱫᱚᱦᱚ ᱠᱟᱛᱮ ᱜᱮ ᱱᱩᱠᱩ ᱦᱚᱲ ᱠᱚ ᱢᱤᱫ ᱵᱟᱨ ᱯᱚᱭᱥᱟ ᱡᱟᱹᱥᱛᱤ ᱤᱱᱠᱟᱢ ᱞᱟᱹᱜᱤᱫ ᱢᱤᱫ ᱫᱤᱥᱚᱢ ᱠᱷᱚᱱ ᱟᱨ ᱢᱤᱫ ᱫᱤᱥᱚᱢ ᱤᱞᱤᱜᱮᱞᱤ ᱠᱚ ᱵᱚᱞᱚᱱᱟ᱾ ᱟᱹᱰᱤ ᱚᱠᱛᱚ ᱟᱹᱰᱤ ᱦᱚᱲ ᱜᱮ ᱵᱟᱝ ᱠᱚ ᱥᱟᱨᱵᱷᱟᱭᱤᱵᱷ ᱫᱟᱲᱮᱭᱟᱜ ᱠᱷᱟᱹᱛᱤᱨ ᱛᱟᱞᱟ ᱰᱟᱦᱟᱨ ᱨᱮᱜᱮ ᱡᱤᱣᱤ ᱩᱰᱩᱠᱚᱜ ᱛᱟᱠᱚᱣᱟ᱾ ᱟᱨ ᱱᱩᱠᱩᱣᱟᱜ ᱜᱚᱡ ᱨᱮᱱᱟᱜ ᱠᱷᱚᱵᱚᱨ ᱟᱠᱚᱣᱟᱜ ᱫᱤᱥᱚᱢ ᱚᱲᱟᱜ ᱨᱮ ᱚᱠᱚᱭ ᱦᱚᱸ ᱵᱟᱝ ᱠᱚ ᱵᱩᱡᱽ ᱫᱟᱲᱮᱭᱟᱜᱼᱟ᱾ ᱟᱨᱦᱚᱸ ᱢᱤᱫᱴᱟᱝ ᱠᱟᱛᱷᱟᱧ ᱢᱮᱛᱟ ᱯᱮᱜᱮ, ᱱᱚᱣᱟ ᱰᱚᱝᱠᱤ ᱯᱨᱚᱥᱮᱥ ᱫᱚ ᱠᱷᱟᱹᱞᱤ ᱵᱷᱟᱨᱚᱛ ᱫᱤᱥᱚᱢ ᱨᱮᱫᱚ ᱵᱟᱝᱟ, ᱵᱟᱝᱞᱟᱫᱮᱥ, ᱯᱟᱠᱤᱥᱛᱟᱱ, ᱱᱮᱯᱟᱞ, ᱵᱷᱩᱴᱟᱱ, ᱟᱯᱷᱜᱟᱱᱤᱥᱛᱟᱱ ᱮᱢᱟᱱ ᱫᱤᱥᱚᱢ ᱨᱮᱱ ᱦᱚᱸ ᱱᱚᱣᱟ ᱯᱨᱚᱥᱮᱥ ᱛᱮ ᱵᱚᱨᱰᱟᱨ ᱠᱚ ᱠᱨᱚᱥ ᱜᱮᱭᱟ᱾ ᱟᱵᱚᱣᱟᱜ ᱤᱱᱰᱤᱭᱟ ᱨᱮᱱᱟᱜ ᱠᱟᱛᱷᱟ ᱡᱩᱫᱤᱧ ᱞᱟᱹᱭᱟ, ᱜᱩᱡᱽᱨᱟᱴ ᱟᱨ ᱯᱟᱧᱡᱟᱵᱽ ᱨᱮᱱ ᱢᱮᱠᱥᱤᱢᱟᱢ ᱦᱚᱲ ᱜᱮ ᱱᱚᱣᱟ ᱤᱞᱤᱜᱮᱞ ᱢᱮᱛᱷᱚᱰ ᱡᱟᱹᱥᱛᱤ ᱠᱚ ᱵᱮᱵᱚᱦᱟᱨᱟ᱾ ᱱᱩᱱ ᱢᱟᱨᱟᱝ ᱰᱤᱥᱤᱥᱚᱱ ᱦᱟᱛᱟᱣ ᱨᱮᱱᱟᱜ ᱨᱤᱡᱮᱱ ᱫᱚ ᱦᱩᱭᱩᱜ ᱠᱟᱱᱟ ᱟᱱᱮᱢᱯᱞᱚᱭᱢᱮᱱᱴ, ᱫᱤᱥᱚᱢ ᱨᱮ ᱪᱟᱹᱠᱨᱤ ᱵᱟᱹᱠᱨᱤ ᱵᱟᱹᱱᱩᱜ ᱟᱠᱟᱫᱟ᱾ ᱱᱚᱣᱟ ᱰᱚᱝᱠᱤ ᱤᱫᱤ ᱠᱟᱛᱮ ᱤᱧᱟᱹᱜ ᱯᱟᱨᱥᱚᱱᱟᱞ ᱚᱯᱤᱱᱤᱭᱚᱱ ᱫᱚ ᱦᱩᱭᱩᱜ ᱠᱟᱱᱟ, ᱱᱚᱣᱟ ᱰᱚᱝᱠᱤ ᱰᱟᱦᱟᱨ ᱡᱟᱦᱟᱸᱭ ᱠᱚ ᱵᱟᱪᱷᱟᱣ ᱡᱚᱝᱟ, ᱱᱚᱣᱟ ᱰᱟᱦᱟᱨ ᱨᱮ ᱛᱟᱲᱟᱢ ᱞᱟᱹᱜᱤᱫ ᱯᱟᱹᱭᱞᱟᱹ ᱟᱢ ᱠᱤᱱᱛᱩ ᱡᱟᱦᱟᱸᱭ ᱮᱡᱮᱱᱴ ᱥᱮ ᱡᱟᱦᱟᱸᱭ ᱰᱚᱝᱠᱟᱨᱥ ᱠᱚ ᱢᱮᱛᱟᱣ ᱠᱟᱱᱟ, ᱩᱱᱠᱩ ᱠᱤᱱᱛᱩ ᱠᱤᱪᱷᱩ ᱠᱟᱹᱣᱰᱤ ᱮᱢᱟ ᱠᱚ ᱦᱩᱭᱩᱜ ᱛᱟᱢᱟ᱾ ᱪᱮᱫᱟᱜ ᱥᱮ ᱠᱟᱹᱣᱰᱤ ᱵᱟᱢ ᱮᱢᱟᱣ ᱠᱷᱟᱱ ᱩᱱᱠᱩ ᱠᱤᱱᱛᱩ ᱱᱚᱣᱟ ᱰᱟᱦᱟᱨ ᱛᱮ ᱟᱢ ᱵᱟᱝ ᱠᱚ ᱤᱫᱤ ᱢᱮᱭᱟ᱾ ᱟᱨ ᱥᱟᱶᱛᱮ ᱥᱟᱦᱚᱥ ᱟᱨ ᱠᱚᱱᱯᱷᱤᱰᱮᱱᱥ, ᱱᱚᱣᱟ ᱵᱟᱨᱭᱟ ᱠᱤᱱ ᱡᱤᱱᱤᱥ ᱦᱚᱸ ᱞᱟᱜᱟᱜᱼᱟ᱾ ᱪᱮᱫᱟᱜ ᱥᱮ ᱱᱩᱠᱩ ᱰᱚᱝᱠᱟᱨᱥ ᱠᱚ ᱡᱟᱦᱟᱸ ᱰᱟᱦᱟᱨ ᱠᱚ ᱩᱫᱩᱜ ᱟᱢᱟ, ᱚᱱᱟ ᱰᱟᱦᱟᱨ ᱫᱚ ᱟᱹᱰᱤ ᱰᱮᱧᱡᱟᱨ ᱰᱟᱦᱟᱨ ᱠᱟᱱᱟ᱾ ᱪᱮᱫᱟᱜ ᱥᱮ ᱱᱚᱣᱟ ᱰᱟᱦᱟᱨ ᱛᱮ ᱮᱢᱱᱤ ᱥᱚᱪᱚᱨᱟᱪᱚᱨ ᱮᱢᱱᱤ ᱵᱷᱟᱜᱮ ᱦᱚᱲ ᱠᱚᱫᱚ ᱵᱟᱝ ᱠᱚ ᱛᱟᱲᱟᱢ ᱵᱟᱲᱟᱭ ᱜᱮᱭᱟ, ᱥᱮ ᱵᱷᱟᱜᱮ ᱦᱚᱲᱟᱜ ᱡᱟᱛᱟᱭᱟᱛ ᱫᱚ ᱚᱱᱟ ᱨᱟᱥᱛᱟ ᱨᱮᱫᱚ ᱵᱟᱝ ᱛᱟᱦᱮᱱᱟ᱾ ᱚᱱᱟ ᱨᱟᱥᱛᱟ ᱨᱮᱫᱚ ᱤᱞᱤᱜᱮᱞ ᱡᱟᱦᱟᱸᱭ ᱵᱤᱡᱽᱱᱮᱥ ᱟᱠᱚ, ᱡᱟᱦᱟᱸᱭ ᱵᱟᱹᱲᱤᱡ ᱡᱤᱱᱤᱥ ᱠᱚ ᱠᱟᱨᱵᱟᱨᱟ, ᱩᱱᱠᱩ ᱜᱮᱠᱚ ᱠᱤᱱᱛᱩ ᱚᱱᱟ ᱰᱟᱦᱟᱨ ᱛᱮᱠᱚ ᱦᱤᱡᱩᱜ ᱥᱮᱱᱚᱜᱼᱟ᱾ ᱛᱟᱦᱚᱞᱮ ᱦᱤᱡᱩᱜ ᱥᱮᱱᱚᱜ ᱚᱠᱛᱚ ᱨᱮ ᱠᱤᱱᱛᱩ ᱚᱱᱠᱟ ᱡᱩᱫᱤ ᱧᱟᱯᱟᱢ ᱦᱩᱭᱩᱜᱼᱟ, ᱟᱨ ᱧᱟᱯᱟᱢ ᱦᱩᱭ ᱠᱟᱛᱮ ᱠᱤᱱᱛᱩ ᱵᱷᱩᱞ ᱵᱚᱥᱚᱛᱚ ᱩᱱᱠᱩ ᱠᱤᱱᱛᱩ ᱩᱱᱠᱩ ᱥᱟᱞᱟᱜ ᱛᱟᱯᱟᱢ ᱥᱮ ᱩᱱᱠᱩ ᱥᱟᱞᱟᱜ ᱜᱚᱡ ᱜᱚᱯᱚᱡ ᱦᱚᱸ ᱦᱩᱭ ᱫᱟᱲᱮᱭᱟᱜᱼᱟ᱾ ᱚᱱᱟᱛᱮ ᱤᱧ ᱫᱩᱧ ᱞᱟᱹᱭᱫᱟ, ᱚᱱᱟᱠᱤᱱ ᱵᱟᱨᱭᱟ ᱡᱤᱱᱤᱥ ᱥᱟᱶᱛᱮ ᱴᱟᱠᱟ ᱠᱟᱹᱣᱰᱤ ᱦᱚᱸ ᱞᱟᱜᱟᱣᱟᱢ ᱠᱟᱱᱟ᱾ ᱟᱨ ᱠᱤᱪᱷᱩ ᱠᱤᱪᱷᱩ ᱚᱠᱛᱚ ᱱᱚᱝᱠᱟ ᱦᱚᱸ ᱟᱸᱡᱚᱢ ᱠᱟᱱᱟ ᱵᱟᱝᱢᱟ ᱠᱟᱹᱣᱰᱤ ᱨᱮᱱᱟᱜ ᱮᱢᱟᱣᱩᱱᱴ 5 ᱛᱷᱮᱠᱮ 10 ᱞᱟᱠᱷ ᱴᱟᱠᱟ ᱦᱚᱸ ᱦᱩᱭ ᱫᱟᱲᱮᱭᱟᱜᱼᱟ᱾ ᱛᱟᱦᱚᱞᱮ ᱵᱚᱭᱦᱟ, ᱟᱢ ᱴᱷᱮᱱ ᱠᱚᱭᱮᱠ ᱞᱟᱠᱷ ᱴᱟᱠᱟ ᱦᱚᱸ ᱢᱮᱱᱟᱜᱼᱟ, ᱥᱟᱶᱛᱮ ᱠᱚᱱᱯᱷᱤᱰᱮᱱᱥ ᱢᱮᱱᱟᱜᱼᱟ, ᱛᱟᱦᱚᱞᱮ ᱚᱱᱟ ᱠᱟᱹᱣᱰᱤ ᱚᱱᱟ ᱰᱚᱝᱠᱤ ᱰᱟᱦᱟᱨ ᱥᱮ ᱰᱚᱝᱠᱤ ᱨᱮ ᱵᱟᱝ ᱤᱱᱵᱷᱮᱥᱴ ᱠᱟᱛᱮ ᱡᱩᱫᱤ ᱟᱢ ᱡᱩᱫᱤ ᱱᱟᱣᱟ ᱜᱟᱱᱛᱮ ᱟᱢᱟᱜ ᱫᱤᱥᱚᱢ ᱨᱮ ᱫᱩᱲᱩᱵ ᱠᱟᱛᱮ ᱜᱮ ᱢᱤᱫᱴᱟᱝ ᱱᱟᱣᱟ ᱥᱴᱟᱨᱴᱟᱯ ᱥᱮ ᱵᱤᱡᱽᱱᱮᱥ ᱨᱮᱢ ᱤᱱᱵᱷᱮᱥᱴ ᱞᱮᱱᱠᱷᱟᱱ ᱟᱹᱰᱤ ᱜᱮ ᱱᱟᱯᱟᱭᱚᱜᱼᱟ᱾ ᱟᱨ ᱚᱱᱟ ᱵᱤᱡᱽᱱᱮᱥ ᱡᱩᱫᱤ ᱴᱷᱤᱠ ᱴᱷᱟᱠ ᱨᱟᱱ ᱦᱚᱪᱚ ᱫᱟᱲᱮᱭᱟᱜ ᱟᱢ, ᱠᱤᱪᱷᱩ ᱫᱤᱱ ᱛᱟᱭᱚᱢ ᱜᱮ ᱟᱢ ᱠᱤᱱᱛᱩ ᱠᱚᱭᱮᱠ ᱞᱟᱠᱷ ᱴᱟᱠᱟᱢ ᱤᱱᱠᱟᱢ ᱫᱟᱲᱮᱭᱟᱜᱼᱟ ᱟᱨ ᱚᱱᱟ ᱞᱟᱠᱷ ᱴᱟᱠᱟ ᱛᱮᱜᱮ ᱫᱷᱟᱹᱨᱛᱤ ᱨᱮᱱᱟᱜ ᱡᱷᱚᱛᱚ ᱠᱟᱱᱴᱨᱤᱢ ᱫᱟᱬᱟ ᱫᱟᱲᱮᱭᱟᱜᱼᱟ᱾ ᱟᱨ ᱡᱩᱫᱤ ᱟᱹᱰᱤ ᱢᱟᱨᱟᱝ ᱯᱷᱮᱢᱟᱥ ᱵᱤᱡᱽᱱᱮᱥ ᱢᱮᱱᱮᱢ ᱦᱩᱭᱩᱜᱼᱟ, ᱩᱱᱫᱚ ᱡᱷᱚᱛᱚ ᱠᱟᱱᱴᱨᱤ ᱨᱮᱱ ᱯᱨᱮᱥᱤᱰᱮᱱᱴ ᱜᱮ ᱟᱢ ᱥᱤᱴᱤᱡᱮᱱᱥᱤᱯ ᱮᱢ ᱞᱟᱹᱜᱤᱫ ᱠᱚ ᱨᱮᱯᱮᱡ ᱟᱠᱚ᱾ ᱚᱱᱟᱛᱤᱧ ᱞᱟᱹᱭᱟ, ᱱᱚᱣᱟ ᱰᱚᱝᱠᱤ ᱰᱟᱦᱟᱨ ᱫᱚ ᱟᱹᱰᱤ ᱵᱟᱹᱲᱤᱡ ᱰᱟᱦᱟᱨ ᱠᱟᱱᱟ᱾ ᱚᱠᱚᱭ ᱦᱚᱸ ᱱᱚᱣᱟ ᱰᱟᱦᱟᱨ ᱫᱚ ᱟᱞᱚᱯᱮ ᱵᱟᱪᱷᱟᱣ ᱡᱚᱝᱟ᱾